ᱰᱤᱯᱷᱟᱨᱮᱱᱴ ᱠᱚᱱᱴᱮᱱᱴ ᱵᱚᱱ ᱵᱮᱱᱟᱣᱟ᱾ ᱫᱩᱵᱟᱭ ᱨᱮ ᱱᱟᱦᱟᱜ ᱠᱟᱪᱟ ᱦᱚᱨᱚᱜ ᱠᱟᱛᱮ ᱵᱩᱨᱡᱽ ᱠᱷᱟᱞᱤᱯᱟ ᱥᱮᱱᱚᱜ ᱨᱮᱭᱟᱜ ᱯᱞᱟᱱ ᱢᱮᱱᱟᱜ ᱛᱤᱧᱟ᱾ ᱥᱳ ᱪᱟᱞᱟᱜ ᱱᱟᱦᱟᱜ ᱯᱷᱮᱢᱤᱞᱤ ᱥᱟᱞᱟᱜ ᱵᱞᱚᱜ ᱵᱮᱱᱟᱣ ᱢᱮ᱾ ᱛᱚ ᱤᱧ ᱦᱟᱸᱜ ᱜᱟᱯᱟ ᱱᱟᱦᱟᱜ ᱤᱧ ᱴᱨᱟᱭᱮᱜᱼᱟ, ᱤᱧ ᱨᱮᱱ ᱯᱷᱮᱢᱤᱞᱤ ᱜᱟᱯᱟ ᱡᱮᱦᱮᱛᱩ ᱵᱷᱟᱸᱰᱟᱱ ᱢᱮᱱᱟᱜᱼᱟ, ᱤᱧ ᱯᱷᱮᱢᱤᱞᱤ ᱥᱟᱞᱟᱜ ᱱᱟᱦᱟᱜ ᱡᱚᱛᱚ ᱦᱚᱲ ᱱᱟᱦᱟᱜ ᱤᱧ ᱪᱤᱯᱱᱟᱯ ᱦᱚᱪᱚ ᱯᱮᱭᱟ᱾ ᱟᱨ ᱤᱧ ᱨᱮᱱ ᱵᱚᱭᱦᱟ ᱠᱚ ᱥᱟᱞᱟᱜ ᱤᱧ ᱞᱟᱹᱭ᱾ ᱮᱠᱪᱩᱭᱮᱞᱤ ᱤᱧᱟᱹᱜ ᱡᱟᱦᱟᱸ ᱱᱚᱣᱟ ᱨᱩᱯ ᱢᱮᱱᱟᱜᱼᱟ, ᱜᱟᱯᱟ ᱠᱷᱚᱱ ᱫᱚ ᱱᱟᱦᱟᱜ ᱵᱚᱫᱚᱞᱚᱜ ᱞᱟᱹᱜᱤᱫ, ᱥᱮ ᱵᱚᱫᱚᱞ ᱢᱟᱱᱮ ᱫᱚ ᱵᱟᱝᱟ, ᱵᱟᱴ ᱜᱟᱯᱟ ᱵᱷᱟᱸᱰᱟᱱ ᱢᱮᱱᱟᱜᱼᱟ, ᱛᱚ ᱱᱚᱣᱟ ᱠᱚᱫᱚ ᱡᱚᱛᱚᱱᱟᱜ ᱴᱷᱟᱹᱲᱩ ᱥᱟᱯᱷᱟ ᱦᱩᱭᱩᱜᱼᱟ, ᱛᱚ ᱟᱹᱰᱤ ᱵᱷᱮᱜᱟᱨ ᱱᱟᱦᱟᱜ ᱤᱧ ᱧᱮᱞᱚᱜᱼᱟ᱾ ᱛᱚ ᱜᱟᱯᱟ ᱱᱟᱦᱟᱜ, ᱛᱮᱦᱮᱧ ᱱᱟᱦᱟᱜ ᱵᱚᱸᱜᱟ ᱵᱟᱲᱟ ᱧᱚᱜ ᱟᱹᱭᱩᱵ ᱡᱚᱠᱷᱚᱱ ᱢᱮᱱᱟᱜᱼᱟ, ᱛᱟᱨᱯᱚᱨᱮ ᱜᱟᱯᱟ ᱱᱟᱦᱟᱜ ᱵᱷᱟᱸᱰᱟᱱ ᱢᱮᱱᱟᱜᱼᱟ, ᱛᱟᱨᱯᱚᱨᱮ ᱫᱚ ᱱᱟᱦᱟᱜ ᱞᱟᱹᱭ ᱟᱯᱮᱭᱟᱹᱧ ᱱᱤᱛᱚᱝ ᱵᱷᱤᱰᱤᱭᱳ ᱢᱟᱲᱟᱝ ᱥᱮᱫ ᱨᱮ᱾ ᱥᱳ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱛᱮᱦᱮᱧ ᱫᱚ ᱚᱲᱟᱜ ᱠᱷᱚᱱ ᱜᱮ ᱵᱷᱤᱰᱤᱭᱳ ᱮᱦᱚᱵ ᱦᱩᱭᱩᱜ ᱠᱟᱱᱟ᱾ ᱚᱲᱟᱜ ᱨᱮᱜᱮᱧ ᱛᱟᱦᱮᱸ ᱞᱮᱱᱟ, ᱡᱚᱢ ᱵᱟᱲᱟ ᱠᱟᱛᱮ ᱡᱟᱥᱴ ᱱᱤᱛᱚᱝ ᱰᱟᱹᱵᱽᱨᱟᱹ ᱯᱷᱟᱨᱪᱟ ᱠᱟᱛᱮ ᱵᱷᱤᱡᱟᱧ ᱮᱯᱞᱟᱭᱮᱫ ᱛᱟᱦᱮᱸᱫ᱾ ᱟᱨ ᱢᱤᱫᱴᱟᱝ ᱟᱯᱰᱮᱴ ᱢᱮᱱᱟᱜᱼᱟ ᱤᱧ ᱴᱷᱮᱱ ᱠᱤ ᱟᱯᱮ ᱴᱷᱮᱱ ᱞᱟᱹᱭ ᱥᱚᱫᱚᱨ ᱟᱹᱧ ᱠᱤ ᱡᱟᱦᱟᱸ ᱴᱨᱮᱱ ᱮᱠᱥᱤᱰᱮᱱᱴ ᱦᱩᱭ ᱞᱮᱱᱟ, ᱚᱸᱰᱮ ᱟᱭᱢᱟ ᱰᱷᱮᱨ ᱟᱵᱚ ᱟᱹᱫᱤᱵᱟᱹᱥᱤ ᱡᱟᱦᱟᱸ ᱠᱟᱹᱢᱤ ᱵᱟᱠᱷᱨᱟ ᱠᱚ ᱥᱮᱱᱚᱜ ᱠᱟᱱ ᱛᱟᱦᱮᱸᱫ, ᱩᱱᱠᱩᱣᱟᱜ ᱰᱮᱰ ᱵᱚᱰᱤ, ᱢᱟᱱᱮ ᱡᱟᱦᱟᱸ ᱵᱚᱸᱜᱟ ᱛᱟᱞᱟ ᱦᱟᱠᱟᱱᱟ ᱠᱚ, ᱛᱚ ᱩᱱᱠᱩ ᱠᱚ ᱱᱤᱛᱚᱝ ᱦᱚᱸ ᱡᱟᱦᱟᱸ ᱵᱟᱞᱮᱥᱚᱨ ᱨᱮᱭᱟᱜ ᱱᱟᱥᱤ ᱯᱟᱨᱠ ᱢᱮᱱᱟᱜᱼᱟ, ᱚᱸᱰᱮ ᱛᱟᱠᱚ ᱰᱮᱰ ᱵᱚᱰᱤ ᱢᱮᱱᱟᱜ ᱜᱮᱭᱟ᱾ ᱠᱤᱪᱷᱤ ᱜᱟᱱ ᱫᱚ ᱠᱟᱴᱟᱠ ᱵᱷᱩᱵᱽᱱᱮᱥᱚᱨ ᱨᱮᱦᱚᱸ ᱰᱮᱰ ᱵᱚᱰᱤ ᱢᱮᱱᱟᱜ ᱜᱮᱭᱟ᱾ ᱛᱚ ᱚᱠᱚᱭ ᱠᱚ ᱫᱷᱚᱨᱚ ᱱᱤᱛᱚᱝ ᱦᱚᱸ, ᱢᱟᱱᱮ ᱟᱹᱰᱤ ᱜᱟᱱ ᱦᱚᱲ, ᱟᱵᱚ ᱢᱟ ᱨᱮᱸᱜᱮᱡ ᱚᱲᱟᱜ ᱦᱚᱲ ᱦᱚᱸ ᱢᱮᱱᱟᱜ ᱠᱚᱣᱟ, ᱡᱟᱦᱟᱸᱭ ᱫᱚ ᱚᱞᱚᱜ ᱯᱟᱲᱦᱟᱣ ᱭᱟ ᱯᱷᱳᱱ ᱥᱟᱵ ᱵᱟᱠᱚ ᱵᱟᱰᱟᱭ ᱜᱮᱭᱟ, ᱭᱟ ᱵᱩᱨᱩ ᱠᱚᱪᱟ ᱦᱚᱲ ᱠᱟᱱᱟ ᱠᱚ᱾ ᱛᱚ ᱟᱠᱚᱨᱮᱱ ᱦᱚᱸ ᱨᱤᱞᱮᱴᱤᱵᱷ ᱨᱮ ᱡᱷᱟᱲᱠᱷᱚᱸᱰ ᱚᱠᱟ ᱠᱚᱨᱮᱱ ᱦᱚᱲ ᱠᱚ ᱯᱟᱞᱮᱫ ᱱᱤᱭᱩᱡᱽ ᱠᱚ ᱵᱟᱠᱚ ᱧᱮᱞ ᱠᱟᱛᱮ ᱵᱟᱠᱚ ᱵᱟᱲᱟᱭ ᱟᱠᱟᱫ ᱱᱤᱛᱚᱝ ᱫᱷᱟᱹᱵᱤᱡ ᱦᱚᱸ᱾ ᱛᱚ ᱟᱯᱮ ᱟᱹᱛᱩ ᱠᱚᱨᱮ ᱚᱠᱚᱭ ᱠᱚ ᱫᱷᱚᱨᱚ ᱚᱱᱠᱟ ᱦᱚᱞᱟ ᱢᱟᱦᱱᱫᱮᱨ ᱱᱤᱭᱟᱹ 1-2 ᱛᱟᱹᱨᱤᱠᱷ ᱵᱷᱤᱛᱟᱹᱨ ᱨᱮᱠᱚ ᱚᱰᱚᱠ ᱟᱠᱟᱱᱟ ᱠᱟᱹᱢᱤ ᱵᱟᱠᱷᱨᱟ, ᱛᱚ ᱟᱯᱮ ᱦᱮᱡ ᱠᱟᱛᱮ ᱵᱟᱞᱮᱥᱚᱨ ᱫᱷᱚᱨᱚ ᱵᱟᱯᱮ ᱴᱷᱤᱠᱟᱹ ᱧᱟᱢᱮᱫᱼᱟ ᱚᱠᱟ ᱠᱚᱨᱮ ᱯᱟᱱᱛᱮ ᱦᱩᱭᱩᱜᱼᱟ ᱪᱮᱫ ᱵᱟᱝᱟ᱾ ᱟᱨ ᱡᱟᱦᱟᱸ ᱴᱷᱮᱱ ᱴᱨᱮᱱ ᱮᱠᱥᱤᱰᱮᱱᱴ ᱦᱩᱭ ᱟᱠᱟᱱᱟ, ᱚᱱᱟ ᱮᱨᱤᱭᱟ ᱧᱩᱛᱩᱢ ᱫᱚ ᱵᱟᱞᱮᱥᱚᱨ ᱨᱮᱭᱟᱜ ᱵᱟᱦᱟᱱᱚᱜᱟ ᱠᱟᱱᱟ᱾ ᱚᱸᱰᱮ ᱦᱚᱸ ᱦᱮᱞᱯ ᱵᱟᱠᱷᱨᱟ ᱦᱚᱲ ᱢᱮᱱᱟᱜ ᱠᱚᱣᱟ, ᱦᱮᱞᱯ ᱰᱮᱥᱠ ᱢᱮᱱᱛᱮ ᱚᱸᱰᱮ ᱚᱞ ᱠᱚ ᱟᱹᱰᱤ ᱜᱟᱱ ᱡᱟᱭᱜᱟ ᱨᱮ ᱵᱮᱱᱟᱨ ᱠᱚ ᱞᱟᱜᱟᱣ ᱠᱚᱣᱟ, ᱚᱸᱰᱮ ᱯᱮ ᱥᱮᱱ ᱫᱟᱲᱮᱭᱟᱜᱼᱟ᱾ ᱵᱟᱝᱠᱷᱟᱱ ᱵᱟᱞᱮᱥᱚᱨ ᱨᱮᱭᱟᱜ ᱱᱚᱥᱤ ᱯᱟᱨᱠ ᱨᱮ ᱰᱮᱰ ᱵᱚᱰᱤ ᱛᱟᱦᱮᱸ ᱞᱮᱱᱟ ᱢᱮᱱᱛᱮ ᱤᱧ ᱡᱟᱦᱟᱸ ᱛᱤᱱᱟᱹᱜ ᱱᱤᱛᱚᱝ ᱫᱷᱟᱹᱵᱤᱡ ᱟᱯᱰᱮᱴ ᱤᱧ ᱵᱟᱲᱟᱭᱟ᱾ ᱛᱚ ᱟᱯᱮ ᱥᱮᱱ ᱠᱟᱛᱮ ᱚᱸᱰᱮ ᱯᱮ ᱯᱟᱸᱡᱟ ᱫᱟᱲᱮᱭᱟᱜᱼᱟ ᱠᱚᱣᱟ᱾ ᱟᱨ ᱚᱱᱟ ᱥᱟᱶᱛᱮ ᱟᱨ ᱢᱤᱫᱴᱟᱝ ᱠᱟᱛᱷᱟ ᱦᱩᱭᱩᱜ ᱠᱟᱱᱟ, ᱤᱧᱟᱹᱜ ᱦᱚᱸ ᱦᱳᱣᱟᱴᱥᱮᱯ ᱱᱟᱢᱵᱟᱨ ᱰᱤᱥᱠᱨᱤᱯᱥᱚᱱ ᱨᱮ ᱱᱟᱦᱟᱜ ᱤᱧᱟᱹᱜ ᱤᱭᱩᱴᱩᱵᱽ ᱨᱮ ᱢᱮᱱᱟᱜᱼᱟ᱾ ᱡᱩᱫᱤ ᱚᱱᱠᱟ ᱢᱤᱥᱤᱝ ᱡᱟᱦᱟᱸᱭ ᱢᱮᱱᱟᱜ ᱠᱚᱣᱟ, ᱩᱱᱠᱩᱣᱟᱜ ᱯᱷᱳᱴᱳ ᱟᱨ ᱢᱳᱵᱟᱭᱤᱞ ᱱᱟᱢᱵᱟᱨ ᱛᱟᱯᱮ ᱵᱷᱮᱡᱟ ᱟᱠᱟᱫ ᱯᱮ, ᱟᱨ ᱧᱩᱛᱩᱢ ᱟᱨ ᱮᱡᱽ, ᱚᱱᱟ ᱠᱚ ᱡᱚᱛᱚ ᱤᱧ ᱵᱟᱨᱭᱟ ᱯᱮᱭᱟ ᱳᱭᱮᱵᱥᱟᱭᱤᱴ ᱨᱮᱦᱚᱸ ᱠᱚ ᱟᱯᱞᱳᱰ ᱠᱟᱛᱮ ᱯᱷᱳᱴᱳ ᱠᱚ ᱫᱚᱦᱚᱭᱮᱫᱼᱟ, ᱡᱟᱦᱟᱸᱭ ᱠᱚ ᱵᱚᱸᱜᱟ ᱛᱟᱞᱟᱜ ᱠᱟᱱᱟ ᱭᱟ ᱡᱟᱦᱟᱸᱭ ᱤᱱᱡᱟᱨᱰ ᱢᱮᱱᱟᱜ ᱠᱚᱣᱟ ᱭᱟ ᱠᱚ ᱚᱱᱠᱟ ᱴᱟᱭᱤᱯ ᱨᱮᱭᱟᱜ᱾ ᱛᱚ ᱩᱱᱠᱩ ᱚᱸᱰᱮ ᱤᱧ ᱢᱮᱪ ᱠᱟᱛᱮᱧ ᱧᱮᱞᱟ, ᱛᱟᱨᱯᱚᱨᱮ ᱟᱯᱮ ᱟᱯᱰᱮᱴ ᱵᱟᱝᱠᱷᱟᱱ ᱦᱳᱣᱟᱴᱥᱮᱯ ᱛᱮ ᱱᱟᱦᱟᱜ ᱤᱧ ᱮᱢᱟ ᱯᱮᱭᱟ᱾ ᱮᱴᱞᱤᱥᱴ ᱢᱤᱫ ᱵᱟᱨ ᱦᱚᱲ ᱫᱚ ᱦᱮᱞᱯ ᱠᱚ ᱧᱟᱢ ᱠᱮᱭᱟ, ᱟᱹᱰᱤ ᱜᱟᱱ ᱠᱟᱛᱷᱟ ᱠᱟᱱᱟ᱾ ᱛᱚ ᱚᱱᱟᱜᱮ, ᱟᱨ ᱱᱚᱣᱟ ᱵᱷᱤᱰᱤᱭᱳ ᱥᱮᱭᱟᱨ ᱦᱚᱸ ᱥᱮᱭᱟᱨ ᱯᱮ, ᱛᱟᱠᱤ ᱦᱚᱲ ᱴᱷᱤᱠᱟᱹᱭ ᱢᱟᱠᱚ᱾ ᱛᱚ ᱚᱱᱟᱜᱤᱧ ᱵᱷᱟᱹᱵᱤ ᱠᱮᱜᱼᱟᱹᱧ ᱠᱤ ᱡᱩᱫᱤ ᱡᱟᱦᱟᱸ ᱛᱤᱱᱟᱹᱜ ᱡᱟᱦᱟᱱᱟᱜ ᱱᱤᱭᱟᱹ ᱵᱷᱤᱰᱤᱭᱳ ᱛᱮ ᱨᱮᱦᱚᱸ ᱦᱮᱞᱯ ᱦᱩᱭ ᱫᱟᱲᱮᱭᱟᱜᱼᱟ ᱛᱚ ᱦᱩᱭ ᱫᱟᱲᱮᱭᱟᱜᱼᱟ᱾ ᱟᱨ ᱦᱳᱣᱟᱴᱥᱮᱯ ᱱᱚᱢᱵᱚᱨ ᱢᱟ ᱱᱟᱦᱟᱜ ᱢᱮᱱᱟᱜ ᱜᱮᱭᱟ᱾ ᱟᱨ ᱱᱤᱛᱚᱝ ᱮᱠᱪᱩᱭᱮᱞᱤ ᱤᱧᱟᱹᱜ ᱦᱚᱸ ᱦᱟᱞᱚᱛ ᱯᱩᱨᱟᱹ ᱠᱷᱟᱨᱟᱯ ᱪᱟᱵᱟ ᱟᱠᱟᱱᱟ, ᱪᱮᱫᱟᱜ ᱥᱮ ᱚᱲᱟᱜ ᱨᱮᱢᱟ ᱱᱟᱦᱟᱜ ᱢᱤᱱᱟᱹᱧ ᱜᱮᱭᱟ ᱟᱨ ᱚᱲᱟᱜ ᱨᱮᱦᱚᱸ ᱠᱟᱹᱴᱤᱡ ᱥᱤᱪᱩᱭᱮᱥᱚᱱ ᱵᱮᱥ ᱵᱟᱭ ᱥᱮᱱᱚᱜ ᱠᱟᱱᱟ᱾ ᱟᱹᱰᱤᱜᱟᱱ ᱯᱟᱨᱥᱚᱱᱟᱞ ᱢᱮᱴᱟᱨ ᱠᱚᱦᱚᱸ ᱢᱮᱱᱟᱜᱼᱟ, ᱨᱩᱣᱟᱹᱜ ᱦᱟᱹᱥᱩ ᱠᱚ ᱥᱮᱱᱚᱜ ᱠᱟᱱ ᱜᱮᱭᱟ, ᱵᱟᱹᱦᱩ ᱨᱩᱣᱟᱹᱜ ᱠᱟᱱ ᱛᱟᱦᱮᱱᱟ᱾ ᱟᱨ ᱤᱧ ᱩᱭᱦᱟᱹᱨᱮᱫ ᱛᱟᱦᱮᱱ 10 ᱛᱟᱹᱨᱤᱠᱷ ᱵᱷᱤᱛᱟᱹᱨ ᱨᱮ ᱤᱧᱟᱹᱜ ᱡᱟᱦᱟᱸ ᱟᱯᱠᱟᱢᱤᱝ ᱯᱞᱟᱱ ᱛᱟᱦᱮᱸ ᱞᱮᱱᱟ, ᱵᱟᱹᱧ ᱞᱟᱹᱭᱟᱫ ᱯᱮ ᱛᱟᱦᱮᱸᱫ, ᱯᱞᱟᱱ ᱞᱮᱫ ᱟᱹᱧ ᱫᱩᱵᱟᱭᱤᱧ ᱥᱮᱱᱚᱜᱼᱟ, ᱫᱩᱵᱟᱭ ᱠᱷᱚᱱ ᱤᱧ ᱟᱨ ᱫᱩᱥᱨᱟᱧ ᱥᱮᱱᱚᱜᱼᱟ, ᱪᱮᱫ ᱠᱚ ᱢᱮᱛᱟᱜᱟᱜᱼᱟ, ᱟᱯᱷᱜᱟᱱᱤᱥᱛᱟᱱ ᱟᱨ ᱦᱟᱱᱛᱮ ᱡᱟᱦᱟᱸ ᱛᱟᱡᱤᱠᱤᱥᱛᱟᱱ ᱪᱮᱫ ᱠᱚ ᱚᱱᱛᱮ ᱡᱟᱦᱟᱸ ᱛᱤᱱᱟᱹᱜ ᱛᱟᱱ ᱢᱮᱱᱟᱜᱼᱟ ᱚᱱᱛᱮ, ᱵᱟᱴ ᱟᱯᱷᱜᱟᱱᱤᱥᱛᱟᱱ ᱠᱟᱵᱩᱞᱤᱧ ᱥᱮᱱᱚᱜᱼᱟ ᱢᱮᱱᱛᱮ, ᱚᱸᱰᱮ ᱦᱩᱱᱟᱹᱝ 10-15 ᱫᱤᱱᱤᱧ ᱛᱟᱦᱮᱸ ᱠᱚᱜᱼᱟ ᱟᱯᱷᱜᱟᱱᱤᱥᱛᱟᱱ ᱵᱷᱤᱛᱟᱹᱨ ᱨᱮ᱾ ᱵᱟᱴ ᱫᱩᱵᱟᱭ ᱚᱱᱟ ᱢᱟᱲᱟᱝ ᱨᱮ 7 ᱫᱤᱱ, ᱪᱮᱫᱟᱜ ᱥᱮ ᱤᱱᱰᱤᱭᱟ ᱠᱷᱚᱱ ᱟᱯᱷᱜᱟᱱᱤᱥᱛᱟᱱ ᱨᱮᱭᱟᱜ ᱵᱷᱤᱡᱟ ᱵᱟᱭ ᱧᱟᱢᱚᱜ ᱠᱟᱱᱟ, ᱛᱚ ᱫᱩᱵᱟᱭ ᱥᱮᱱ ᱠᱟᱛᱮ ᱚᱸᱰᱮ ᱠᱷᱚᱱ ᱟᱯᱷᱜᱟᱱᱤᱥᱛᱟᱱ ᱵᱷᱤᱡᱟ ᱮᱢᱵᱮᱥᱤ ᱠᱷᱚᱱ ᱵᱷᱤᱡᱟᱧ ᱦᱟᱛᱟᱣ ᱠᱮᱭᱟ ᱫᱩᱵᱟᱭ ᱠᱷᱚᱱ᱾ ᱵᱟᱴ ᱫᱩᱵᱟᱭ ᱨᱮᱭᱟᱜ ᱵᱷᱤᱡᱟᱧ ᱛᱮᱦᱮᱧ ᱮᱯᱞᱟᱭᱮᱫ ᱛᱟᱦᱮᱸᱫ, ᱛᱚ ᱚᱯᱮᱱ ᱰᱟᱣᱩᱱ, ᱢᱚᱛᱞᱚᱵ ᱯᱷᱞᱟᱭᱤᱴ ᱴᱤᱠᱤᱴ ᱞᱟᱜᱟᱜᱼᱟ᱾ ᱟᱨ ᱰᱚᱠᱩᱢᱮᱱᱴᱥ ᱡᱟᱦᱟᱸ ᱠᱚ ᱠᱚᱠᱚᱭ ᱠᱟᱱᱟ, ᱠᱤ ᱰᱚᱠᱩᱢᱮᱱᱴ ᱢᱟ ᱢᱮᱱᱟᱜ ᱜᱮᱭᱟ ᱤᱧ ᱴᱷᱮᱱ, ᱯᱟᱥᱯᱳᱨᱴ ᱠᱚ ᱡᱚᱛᱚᱣᱟᱜ ᱴᱷᱤᱠ ᱴᱷᱟᱠ ᱜᱮᱭᱟ, ᱵᱟᱴ ᱥᱮᱱᱚᱜ ᱟᱨ ᱦᱤᱡᱩᱜ ᱵᱟᱱᱟᱨ ᱯᱷᱞᱟᱭᱤᱴ ᱨᱮᱭᱟᱜ ᱴᱤᱠᱤᱴ ᱞᱟᱜᱟᱣ ᱟᱯᱮᱭᱟ᱾ ᱟᱨ ᱥᱮᱱᱚᱜ ᱟᱨ ᱦᱤᱡᱩᱜ ᱯᱷᱞᱟᱭᱤᱴ ᱫᱷᱚᱨᱚ ᱤᱱᱰᱤᱭᱟ ᱴᱩ ᱤᱱᱰᱤᱭᱟᱧ ᱠᱚᱨᱟᱣᱮᱫᱼᱟ, ᱮᱱᱠᱷᱟᱱ ᱢᱟ ᱚᱱᱟ ᱢᱟ ᱨᱤᱴᱟᱨᱱ ᱯᱷᱞᱟᱭᱤᱴ ᱴᱤᱠᱤᱴ ᱢᱟ ᱤᱧᱟᱹᱜ ᱠᱟᱹᱢᱤ ᱨᱮ ᱵᱟᱭ ᱞᱟᱜᱟᱜᱼᱟ᱾ ᱟᱨ ᱫᱷᱚᱨᱚ ᱟᱯᱷᱜᱟᱱᱤᱥᱛᱟᱱ ᱴᱤᱠᱤᱴ ᱦᱚᱸᱧ ᱠᱚᱨᱟᱣᱮᱫᱼᱟ, ᱱᱚᱰᱮ ᱠᱷᱚᱱ ᱫᱩᱵᱟᱭ, ᱫᱩᱵᱟᱭ ᱴᱩ ᱟᱯᱷᱜᱟᱱᱤᱥᱛᱟᱱ, ᱟᱯᱷᱜᱟᱱᱤᱥᱛᱟᱱ ᱴᱤᱠᱤᱴ ᱜᱮ 35,000 ᱢᱮᱱᱟᱜᱼᱟ, ᱟᱨ ᱤᱧ ᱴᱷᱮᱱ ᱢᱮᱱᱟᱜᱼᱟ ᱚᱱᱞᱤ 45,000᱾ ᱵᱷᱤᱡᱟ ᱵᱟᱠᱷᱨᱟ ᱞᱟᱜᱟᱜᱼᱟ 10,000, 15,000᱾ ᱟᱨᱦᱚᱸ ᱟᱯᱷᱜᱟᱱᱤᱥᱛᱟᱱ ᱨᱮ ᱟᱭᱢᱟ ᱰᱷᱮᱨ ᱠᱚᱱᱯᱷᱤᱭᱩᱡᱚᱱ ᱨᱮ ᱢᱮᱱᱟᱹᱧᱟ ᱪᱮᱫ ᱤᱧ ᱪᱮᱠᱟᱭᱟ, ᱵᱟᱴ ᱤᱧ ᱴᱨᱟᱭ ᱟᱹᱧ ᱠᱟᱹᱴᱤᱡ ᱱᱤᱛᱚᱝ ᱫᱚ ᱥᱟᱺᱜᱤᱧ ᱫᱷᱟᱨᱟ ᱠᱟᱹᱴᱤᱡ ᱠᱟᱱᱴᱨᱤ, ᱵᱮᱥ ᱠᱟᱱᱴᱨᱤ ᱥᱮᱱᱚᱜ ᱢᱟᱹᱧ᱾ ᱛᱚ ᱚᱱᱟᱜᱮ ᱱᱟᱦᱟᱜ, ᱟᱨ ᱚᱱᱟᱜᱮ ᱱᱟᱦᱟᱜ ᱴᱨᱟᱭ ᱟᱹᱧ ᱱᱟᱦᱟᱜ ᱪᱮᱫ ᱞᱮᱠᱟ ᱵᱷᱤᱡᱟ ᱚᱠᱟ ᱛᱮᱦᱮᱧ ᱱᱟᱦᱟᱜ ᱯᱨᱚᱥᱮᱥ᱾ ᱫᱩᱲᱩᱵ ᱞᱮᱱᱟᱹᱧ 2 ᱜᱷᱚᱱᱴᱟ ᱜᱟᱱ, ᱛᱟᱨᱯᱚᱨᱮ ᱦᱚᱸ ᱱᱟᱦᱟᱜ ᱱᱤᱛᱚᱝ ᱫᱷᱟᱹᱵᱤᱡ ᱟᱹᱣᱨᱤᱧ ᱯᱷᱟᱭᱱᱟᱞ ᱴᱷᱤᱠᱟ ᱡᱮ ᱪᱮᱫ ᱤᱧ ᱪᱮᱠᱟᱭᱟ᱾ ᱞᱟᱥᱴ ᱚᱯᱥᱚᱱ ᱫᱚ ᱢᱮᱱᱟᱜᱼᱟ ᱵᱟᱝᱠᱷᱟᱱ ᱥᱨᱤᱞᱚᱝᱠᱟ ᱟᱨ ᱱᱮᱯᱟᱞ, ᱵᱟᱴ ᱤᱧ ᱫᱚ ᱠᱟᱹᱴᱤᱡ ᱩᱭᱦᱟᱹᱨᱮᱫ ᱛᱟᱦᱮᱱᱤᱧ ᱵᱷᱟᱹᱜᱤ ᱫᱷᱟᱨᱟ ᱠᱟᱱᱴᱨᱤ ᱥᱮᱱᱚᱜ ᱦᱩᱭᱩᱜᱼᱟ᱾ ᱟᱨ ᱱᱚᱰᱮ ᱛᱟᱦᱚᱞᱮ ᱢᱮᱨᱚᱢ ᱠᱚ ᱜᱤᱛᱤᱡ ᱟᱠᱟᱱᱟ᱾ ᱳᱭ, ᱥᱟᱦᱟᱜ ᱵᱮᱱ, ᱥᱟᱦᱟᱜ ᱵᱮᱱ᱾ ᱚᱱᱟᱜᱮ ᱠᱟᱹᱴᱤᱡ ᱠᱚᱱᱯᱷᱤᱭᱩᱡᱽ ᱨᱮ ᱢᱤᱱᱟᱹᱧᱟ ᱪᱮᱫ ᱤᱧ ᱪᱮᱠᱟᱭᱟ ᱱᱟᱦᱟᱜ, ᱚᱠᱟ ᱠᱟᱱᱴᱨᱤᱧ ᱥᱮᱱᱚᱜᱼᱟ᱾ ᱟᱨ ᱢᱟᱱᱮ ᱰᱤᱥᱟᱭᱤᱰ ᱵᱟᱹᱧ ᱰᱤᱥᱟᱭᱤᱰ ᱫᱟᱲᱮᱭᱟᱜ ᱠᱟᱱᱟ᱾ ᱮᱠᱪᱩᱭᱮᱞᱤ ᱡᱚᱠᱷᱚᱱ ᱛᱤᱨᱮ ᱯᱩᱭᱥᱟᱹ ᱵᱟᱝ ᱛᱟᱦᱮᱱᱟ ᱛᱚ ᱦᱚᱨ ᱵᱩᱫᱽᱫᱷᱤ ᱫᱤᱥᱟᱹ ᱠᱚ ᱠᱟᱹᱴᱤᱡ ᱟᱫ ᱧᱚᱜᱚᱜ ᱜᱮᱭᱟ᱾ ᱛᱚ ᱧᱮᱞᱮᱫ ᱟᱹᱧ᱾ ᱮᱠᱪᱩᱭᱮᱞ ᱨᱮ ᱦᱮᱸᱫᱮ ᱜᱮ ᱨᱤᱢᱤᱞ ᱟᱠᱟᱫᱼᱟᱭ, ᱦᱚᱞᱟ ᱢᱟᱦᱫᱮᱨ ᱜᱮ ᱫᱟᱜ ᱞᱮᱜᱼᱟ, ᱛᱮᱦᱮᱧ ᱟᱨᱦᱚᱸ ᱱᱟᱦᱟᱜ ᱯᱟᱞᱮᱫ ᱫᱟᱜᱟ᱾ ᱟᱞᱮ ᱱᱚᱛᱮ ᱨᱮ ᱫᱟᱜ ᱟᱹᱰᱤ ᱰᱮᱧᱡᱟᱨ ᱮ ᱫᱟᱜᱟ᱾ ᱟᱨ ᱢᱟᱲᱟᱝ ᱡᱚᱠᱷᱚᱱ ᱤᱧ ᱛᱤᱱᱟᱹᱜ ᱱᱚᱜᱼᱚ ᱱᱚᱣᱟ ᱡᱟᱦᱟᱸ ᱦᱚᱨ ᱢᱮᱱᱟᱜᱼᱟ, ᱚᱱᱟ ᱠᱚᱝᱠᱨᱤᱴ ᱟᱠᱟᱱᱟ, ᱱᱚᱣᱟ ᱫᱚ ᱢᱮᱵᱤ ᱦᱩᱭᱮᱱᱟ 8 ᱢᱟᱱᱛᱷ ᱜᱟᱱ ᱦᱩᱭᱮᱱᱟ, ᱢᱟᱱᱮ ᱵᱮᱱᱟᱣ ᱯᱩᱨᱟᱹᱣ ᱟᱠᱟᱫ ᱠᱚ᱾ ᱢᱟᱲᱟᱝ ᱫᱚ ᱡᱚᱠᱷᱚᱱ ᱱᱚᱝᱠᱟ ᱛᱮᱯᱮ ᱥᱮᱱᱚᱜᱼᱟ ᱥᱮ ᱱᱚᱣᱟ ᱦᱚᱨ ᱛᱮ, ᱯᱩᱨᱟᱹ ᱵᱩᱴ ᱞᱮᱠᱟ ᱞᱚᱥᱚᱫ ᱞᱟᱴᱷᱟ ᱠᱚᱜᱼᱟ᱾ ᱟᱞᱮ ᱥᱮᱫ ᱫᱚ ᱯᱩᱨᱟᱹ ᱚᱱᱟ ᱪᱤᱠᱴᱟ ᱦᱟᱥᱟ ᱢᱮᱱᱟᱜᱼᱟ, ᱵᱟᱹᱞᱤ ᱦᱟᱥᱟ ᱫᱚ ᱵᱟᱝ ᱠᱟᱱᱟ᱾ ᱛᱚ ᱮᱠᱪᱩᱭᱮᱞᱤ ᱪᱮᱫ ᱤᱧ ᱞᱟᱹᱭᱮᱫ ᱛᱟᱦᱮᱸᱫ, ᱚᱱᱠᱟ ᱜᱮ ᱱᱟᱦᱟᱜ ᱚᱠᱟ ᱠᱟᱱᱴᱨᱤ ᱱᱟᱦᱟᱜ ᱤᱧ ᱥᱮᱱᱚᱜ ᱠᱟᱱᱟ, ᱵᱟᱴ ᱫᱩᱵᱟᱭ ᱫᱚ ᱱᱟᱦᱟᱜ ᱠᱚᱢᱯᱟᱞᱥᱟᱨᱤ ᱱᱤᱭᱟᱹ ᱫᱷᱟᱣ ᱠᱟᱹᱴᱤᱡ ᱱᱮᱠᱥᱴ ᱞᱮᱵᱮᱞ, ᱪᱮᱫ ᱠᱚ ᱢᱮᱛᱟᱜᱼᱟ, ᱯᱷᱤᱭᱩᱪᱟᱨᱤᱥᱴ ᱴᱮᱠᱱᱳᱞᱚᱡᱤ ᱠᱚᱵᱚᱱ ᱧᱮᱞ ᱟᱹᱜᱩᱭᱟ, ᱯᱷᱤᱭᱩᱪᱟᱨᱤᱥᱴ ᱵᱤᱞᱰᱤᱝ, ᱯᱷᱤᱭᱩᱪᱟᱨᱤᱥᱴ ᱟᱨᱠᱤᱴᱮᱠᱪᱟᱨ, ᱟᱨ ᱯᱷᱤᱠᱪᱟᱨ, ᱢᱚᱛᱞᱚᱵ ᱡᱚᱛᱚ ᱡᱤᱱᱤᱥ ᱢᱟᱱᱮ ᱟᱵᱚ ᱠᱷᱚᱱ ᱮᱰᱵᱷᱟᱱᱥ ᱫᱷᱟᱨᱟ ᱠᱟᱹᱴᱤᱡ ᱡᱤᱱᱤᱥ ᱫᱮᱠᱷᱟᱣ ᱥᱟᱱᱟᱧ ᱠᱟᱱᱟ, ᱡᱟᱦᱟᱸ ᱫᱚ ᱟᱵᱚ ᱤᱱᱰᱤᱭᱟ ᱨᱮ ᱵᱟᱹᱱᱩᱜ ᱟᱹᱱᱤᱡ ᱚᱱᱠᱟᱱᱟᱜ ᱡᱤᱱᱤᱥ᱾ ᱛᱚ ᱚᱸᱰᱮ ᱠᱷᱚᱱ ᱟᱵᱚᱨᱮᱱ ᱜᱤᱫᱽᱨᱟᱹ ᱠᱚᱦᱚᱸ ᱠᱤᱪᱷᱩ ᱜᱟᱱ ᱠᱚ ᱠᱟᱹᱴᱤᱡ ᱪᱮᱧᱡᱮᱥ ᱢᱟᱭᱤᱱᱰ ᱨᱮ ᱦᱤᱡᱩᱜᱼᱟ ᱠᱤ ᱦᱟᱸ, ᱩᱱᱟᱹᱜ ᱢᱟᱨᱟᱝ ᱢᱟᱨᱟᱝ ᱠᱟᱱᱴᱨᱤ ᱢᱮᱱᱟᱜᱼᱟ ᱠᱤ ᱪᱮᱫ ᱪᱮᱠᱟ ᱦᱩᱭᱩᱜᱼᱟ ᱪᱮᱫ ᱵᱟᱝᱟ, ᱚᱞᱚᱜ ᱯᱟᱲᱦᱟᱣ ᱱᱤᱦᱟᱹᱛ ᱞᱟᱹᱠᱛᱤ ᱜᱮᱭᱟ᱾ ᱚᱱᱟ ᱠᱚ ᱟᱹᱰᱤᱜᱟᱱ ᱡᱤᱱᱤᱥ ᱨᱮᱭᱟᱜ ᱢᱮᱥᱮᱡᱽ ᱥᱮᱱᱚᱜᱼᱟ ᱟᱠᱚ ᱴᱷᱮᱱ ᱠᱤ ᱦᱚᱸ ᱱᱩᱠᱩᱱᱟᱜ ᱞᱟᱠᱡᱟᱨᱤᱭᱟᱥ ᱠᱟᱱᱴᱨᱤ ᱦᱚᱸ ᱢᱮᱱᱟᱜᱼᱟ᱾ ᱛᱚ ᱚᱱᱠᱟᱱᱟᱜ ᱠᱟᱱᱴᱨᱤ ᱥᱮᱱᱚᱜ ᱵᱟᱠᱷᱨᱟ ᱱᱤᱦᱟᱹᱛ ᱴᱟᱠᱟ ᱯᱚᱭᱥᱟ ᱢᱟ ᱞᱟᱜᱟᱜ ᱜᱮᱭᱟ᱾ ᱟᱨ ᱟᱹᱰᱤᱜᱟᱱ ᱦᱚᱲ ᱠᱚ ᱠᱚᱢᱮᱱᱴ ᱮᱫ ᱛᱟᱦᱮᱸᱫ ᱠᱤ ᱟᱯᱮ ᱯᱷᱮᱢᱤᱞᱤ ᱥᱟᱞᱟᱜ ᱱᱟᱦᱟᱜ, ᱯᱷᱮᱢᱤᱞᱤ ᱥᱟᱞᱟᱜ ᱵᱞᱚᱜ ᱵᱮᱱᱟᱣ ᱢᱮ᱾ ᱛᱚ ᱤᱧ ᱦᱟᱸᱜ ᱜᱟᱯᱟ ᱱᱟᱦᱟᱜ ᱤᱧ ᱴᱨᱟᱭᱮᱫᱼᱟ, ᱤᱧ ᱨᱮᱱ ᱯᱷᱮᱢᱤᱞᱤ ᱜᱟᱯᱟ ᱡᱮᱦᱮᱛᱩ ᱵᱷᱟᱸᱰᱟᱱ ᱢᱮᱱᱟᱜᱼᱟ, ᱤᱧ ᱯᱷᱮᱢᱤᱞᱤ ᱥᱟᱞᱟᱜ ᱱᱟᱦᱟᱜ ᱡᱚᱛᱚ ᱦᱚᱲ ᱱᱟᱦᱟᱜ ᱤᱧ ᱪᱤᱯᱱᱟᱯ ᱦᱚᱪᱚ ᱯᱮᱭᱟ᱾ ᱤᱧ ᱨᱮᱱ ᱵᱚᱭᱦᱟ ᱠᱚ ᱥᱟᱞᱟᱜ, ᱤᱧ ᱫᱟᱹᱭ ᱛᱟᱠᱚ ᱥᱟᱞᱟᱜ, ᱚᱲᱟᱜ ᱦᱚᱲ ᱥᱟᱞᱟᱜ, ᱡᱚᱛᱚ ᱦᱚᱲ ᱥᱟᱞᱟᱜ᱾ ᱟᱨ ᱥᱮᱠᱮᱱᱰ ᱡᱤᱱᱤᱥ ᱦᱩᱭᱩᱜ ᱠᱟᱱᱟ, ᱱᱤᱭᱟᱹ ᱫᱷᱟᱣ ᱵᱷᱟᱸᱰᱟᱱ ᱨᱮᱫᱚ ᱱᱟᱦᱟᱜ ᱚᱠᱚᱭ ᱦᱚᱸ ᱵᱟᱹᱧ ᱤᱱᱵᱷᱟᱭᱤᱴ ᱮᱫ ᱠᱚᱣᱟ, ᱪᱮᱫᱟᱜ ᱥᱮ ᱱᱚᱣᱟ ᱫᱚ ᱮᱠᱪᱩᱭᱮᱞᱤ ᱟᱹᱰᱤ ᱦᱩᱰᱤᱧ ᱵᱷᱟᱸᱰᱟᱱᱚᱜ ᱠᱟᱱᱟ, ᱠᱷᱟᱹᱞᱤ ᱟᱹᱛᱩ ᱦᱚᱲ ᱵᱟᱠᱷᱨᱟ ᱛᱮ᱾ ᱟᱨ ᱛᱮᱦᱮᱧ ᱱᱟᱦᱟᱜ ᱵᱚᱸᱜᱟ ᱠᱚ ᱱᱟᱦᱟᱜ ᱵᱚᱸᱜᱟ ᱵᱟᱲᱟ ᱧᱚᱜ ᱦᱩᱭᱩᱜ ᱠᱟᱱᱟ ᱱᱟᱦᱟᱜ ᱚᱲᱟᱜ ᱨᱮᱱᱟᱜ, ᱥᱤᱢ ᱠᱚ ᱟᱨ ᱡᱟᱦᱟᱸ ᱚᱲᱟᱜ ᱠᱚ ᱱᱚᱝᱠᱟ ᱥᱤᱬᱤᱡ ᱠᱚᱣᱟ ᱠᱚ ᱞᱟᱹᱭᱟ ᱥᱮ, ᱛᱚ ᱚᱱᱟ ᱠᱷᱟᱹᱛᱤᱨ ᱛᱮ, ᱪᱮᱫᱟᱜ ᱥᱮ ᱵᱚᱸᱜᱟ ᱟᱹᱣᱨᱤ ᱵᱚᱸᱜᱟᱜᱼᱟ ᱢᱮᱱᱛᱮ ᱠᱟᱹᱴᱤᱡ ᱚᱲᱟᱜ ᱠᱚᱨᱮ ᱦᱚᱸ ᱯᱟᱞᱮᱫ ᱚᱱᱠᱟ ᱯᱨᱚᱵᱞᱮᱢ, ᱨᱩᱣᱟᱹ ᱦᱟᱹᱥᱩ ᱠᱚ ᱛᱟᱦᱮᱱ ᱠᱟᱱᱟ, ᱵᱚᱛᱚᱨ ᱠᱚ ᱛᱟᱦᱮᱱ ᱠᱟᱱᱟ᱾ ᱮᱱᱠᱷᱟᱱ ᱚᱱᱟ ᱢᱤᱫ ᱫᱷᱟᱣ ᱦᱩᱭ ᱞᱮᱱᱠᱷᱟᱱ, ᱵᱷᱟᱸᱰᱟᱱ ᱠᱚ ᱪᱟᱵᱟ ᱞᱮᱱᱠᱷᱟᱱ ᱟᱨᱟᱢ ᱥᱮ ᱤᱧᱦᱚᱸ ᱢᱟᱭᱤᱱᱰ ᱯᱷᱨᱤ ᱠᱟᱛᱮ, ᱟᱨ ᱢᱮᱰᱤᱠᱮᱞ ᱠᱚᱦᱚᱸ ᱡᱚᱛᱚ ᱵᱟᱹᱦᱩ ᱛᱟᱠᱚ ᱠᱚ ᱡᱚᱛᱚᱣᱟᱜ ᱵᱷᱮᱡᱟ ᱟᱠᱟᱫ ᱠᱚ᱾ ᱤᱧ ᱫᱟᱹᱭ ᱦᱚᱸ ᱠᱟᱹᱴᱤᱡ ᱮ ᱨᱩᱣᱟᱹ ᱧᱚᱜᱚᱜ ᱠᱟᱱ ᱛᱟᱦᱮᱸᱫ, ᱤᱧ ᱵᱟᱵᱟ ᱦᱚᱸ ᱠᱟᱹᱴᱤᱡ ᱮ ᱨᱩᱣᱟᱹ ᱧᱚᱜᱚᱜ ᱠᱟᱱ ᱛᱟᱦᱮᱸᱫ᱾ ᱩᱱᱠᱩ ᱠᱚ ᱱᱟᱦᱟᱜ ᱴᱷᱤᱠ ᱵᱟᱲᱟ ᱠᱟᱛᱮ ᱱᱟᱦᱟᱜ ᱤᱧ ᱱᱟᱦᱟᱜ ᱤᱧ ᱚᱰᱚᱠᱚᱜᱼᱟ᱾ ᱟᱨ ᱱᱮᱠᱥᱴ ᱡᱚᱠᱷᱚᱱ ᱱᱟᱦᱟᱜ ᱡᱟᱱᱩᱣᱟᱨᱤ ᱨᱮ ᱟᱞᱮ ᱱᱚᱰᱮ ᱫᱚ ᱥᱟᱠᱨᱟᱛ ᱵᱟᱥᱠᱮ ᱱᱟᱦᱟᱜ ᱠᱚ ᱵᱷᱟᱸᱰᱟᱱᱚᱜᱼᱟ, ᱟᱞᱮ ᱜᱷᱟᱴ ᱛᱮ ᱱᱟᱦᱟᱜ ᱞᱮ ᱥᱮᱱᱚᱜᱼᱟ ᱱᱟᱦᱟᱜ ᱡᱚᱠᱷᱚᱱ, ᱩᱱ ᱡᱚᱠᱷᱚᱱ ᱱᱟᱦᱟᱜ ᱤᱧ ᱫᱚ ᱱᱟᱦᱟᱜ ᱡᱚᱛᱚ ᱴᱳᱴᱟᱞᱤ ᱟᱨᱦᱚᱸ ᱡᱟᱦᱟᱸ ᱛᱤᱱᱟᱹᱜ ᱟᱞᱮ ᱯᱮᱲᱟ ᱢᱮᱱᱟᱜ ᱠᱚᱣᱟ ᱟᱨ ᱡᱟᱦᱟᱸ ᱛᱤᱱᱟᱹᱜ ᱤᱧ ᱨᱮᱱ ᱡᱚᱴᱟᱣ ᱢᱮᱱᱟᱜ ᱠᱚᱣᱟ ᱡᱷᱟᱲᱠᱷᱚᱸᱰ, ᱵᱮᱝᱜᱚᱞ, ᱵᱤᱦᱟᱨ, ᱟᱯᱮ ᱵᱷᱤᱛᱟᱹᱨ ᱨᱮᱦᱚᱸ ᱟᱹᱰᱤᱜᱟᱱ ᱦᱚᱲ ᱢᱮᱱᱟᱜ ᱠᱚᱣᱟ ᱡᱟᱦᱟᱸᱭ ᱠᱚ ᱱᱟᱦᱟᱜ ᱤᱱᱵᱷᱟᱭᱤᱴ ᱠᱚᱣᱟ ᱤᱧ ᱟᱭᱳᱣᱟᱜ ᱵᱷᱟᱸᱰᱟᱱ ᱨᱮ᱾ ᱟᱨ ᱩᱱ ᱡᱚᱠᱷᱚᱱ ᱱᱟᱦᱟᱜ ᱢᱟᱨᱟᱝ ᱫᱷᱟᱨᱟ ᱱᱟᱦᱟᱜ ᱩᱭᱦᱟᱹᱨ ᱧᱚᱜ ᱠᱟᱜ ᱟᱹᱧ, ᱡᱚᱛᱚ ᱦᱚᱲ ᱦᱤᱡᱩᱜ ᱵᱟᱠᱷᱨᱟ ᱱᱟᱦᱟᱜ ᱤᱧ ᱨᱤᱠᱩᱭᱮᱥᱴ ᱠᱚᱣᱟ, ᱚᱱᱟᱜᱮ ᱱᱟᱦᱟᱜ᱾ ᱟᱨ ᱟᱯᱷᱜᱟᱱᱤᱥᱛᱟᱱ ᱵᱟᱨᱮᱛᱮ ᱚᱠᱚᱭ ᱪᱮᱫ ᱯᱮ ᱵᱟᱲᱟᱭᱟ, ᱠᱚᱢᱮᱱᱴ ᱯᱮ᱾ ᱤᱧ ᱟᱹᱰᱤᱜᱟᱱ ᱥᱮᱱᱚᱜ ᱥᱟᱱᱟ ᱞᱤᱫᱤᱧᱟ, ᱟᱯᱷᱜᱟᱱᱤᱥᱛᱟᱱ ᱫᱚ ᱠᱟᱹᱴᱤᱡ ᱰᱮᱧᱡᱟᱨᱟᱥ ᱠᱟᱱᱴᱨᱤ ᱠᱟᱱᱟ, ᱛᱚ ᱚᱱᱟ ᱠᱷᱟᱹᱛᱤᱨ᱾ ᱛᱚ ᱛᱮᱦᱮᱧᱟᱜ ᱵᱷᱤᱰᱤᱭᱳ ᱨᱮᱫᱚ ᱚᱱᱟᱜᱮ ᱠᱟᱹᱴᱤᱡ ᱪᱩᱞᱩᱝ ᱟᱯᱰᱮᱴ ᱛᱟᱦᱮᱸ ᱞᱮᱱᱟ, ᱟᱨ ᱟᱹᱰᱤ ᱞᱚᱜᱚᱱ ᱟᱵᱚ ᱵᱚᱱ ᱚᱰᱚᱠᱚᱜᱼᱟ ᱱᱟᱦᱟᱜ ᱵᱟᱦᱨᱮ ᱠᱟᱱᱴᱨᱤ ᱛᱮ᱾ ᱟᱨ ᱢᱟᱱᱮ ᱠᱟᱹᱴᱤᱡ ᱥᱟᱺᱜᱤᱧ ᱠᱟᱱᱴᱨᱤ ᱛᱮ, ᱡᱟᱦᱟᱸ ᱞᱮᱠᱟᱧ ᱞᱟᱹᱭ ᱠᱮᱜᱼᱟ, ᱟᱨ ᱰᱤᱯᱷᱟᱨᱮᱱᱴ ᱠᱚᱱᱴᱮᱱᱴ ᱵᱚᱱ ᱵᱮᱱᱟᱣᱟ᱾ ᱫᱩᱵᱟᱭ ᱨᱮ ᱱᱟᱦᱟᱜ ᱠᱟᱪᱟ ᱦᱚᱨᱚᱜ ᱠᱟᱛᱮ ᱵᱩᱨᱡᱽ ᱠᱷᱟᱞᱤᱯᱷᱟ ᱥᱮᱱᱚᱜ ᱨᱮᱭᱟᱜ ᱯᱞᱟᱱ ᱢᱮᱱᱟᱜ ᱛᱤᱧᱟᱹ᱾ ᱥᱳ ᱚᱱᱟᱜᱮ, ᱱᱚᱣᱟ ᱵᱷᱤᱰᱤᱭᱳ ᱫᱷᱚᱨᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ᱾ ᱟᱨ ᱪᱮᱫ ᱤᱧ ᱞᱟᱹᱭᱟ, ᱢᱮᱱ ᱡᱤᱱᱤᱥ ᱦᱩᱭᱮᱱᱟ, ᱧᱮᱞ ᱯᱮ, ᱤᱧ ᱫᱚ ᱟᱹᱰᱤ ᱜᱟᱱ ᱦᱚᱲ ᱠᱚ ᱢᱮᱱᱟ, "ᱟᱢ ᱫᱚ ᱱᱚᱛᱮ ᱨᱮ ᱛᱟᱦᱮᱸ ᱠᱟᱛᱮ ᱵᱞᱚᱜᱤᱝ ᱢᱮ" ᱠᱤ ᱡᱟᱦᱟᱱᱟᱜ ᱜᱮ᱾ ᱤᱧ ᱫᱚ ᱤᱱᱰᱤᱭᱟ ᱨᱮ ᱛᱟᱦᱮᱸ ᱠᱟᱛᱮ ᱦᱚᱸ ᱵᱷᱤᱭᱩᱡᱽ ᱫᱚ ᱤᱱᱟᱹᱜ ᱫᱚᱧ ᱜᱮᱱ ᱫᱟᱲᱮᱭᱟᱠᱚ ᱜᱮᱭᱟ, ᱵᱟ ᱚᱞᱢᱳᱥᱴ ᱫᱚ ᱜᱮᱱ ᱫᱟᱲᱮᱭᱟᱠᱚ ᱜᱤᱭᱟᱹᱧ ᱢᱚᱴᱟᱢᱩᱴᱤ ᱚᱲᱟᱜ ᱨᱮ ᱛᱟᱦᱮᱸ ᱠᱟᱛᱮ, ᱥᱩᱨ ᱥᱩᱯᱩᱨ ᱨᱮ ᱫᱟᱬᱟ ᱠᱟᱛᱮ᱾ ᱵᱟᱴ ᱢᱤᱫᱴᱟᱝ ᱡᱤᱱᱤᱥ ᱛᱟᱦᱮᱸ ᱠᱚᱜᱼᱟ ᱥᱮ, ᱠᱤ ᱠᱳᱣᱟᱞᱤᱴᱤ ᱡᱤᱱᱤᱥ ᱡᱟᱦᱟᱸ ᱡᱤᱱᱤᱥ ᱢᱮᱱᱟᱜᱼᱟ, ᱚᱱᱟ ᱫᱚ ᱢᱟᱱᱮ ᱦᱮᱸ ᱴᱷᱤᱠ ᱜᱮᱭᱟ, ᱦᱚᱲ ᱠᱚ ᱧᱮᱞᱟ, ᱢᱤᱫ ᱫᱤᱱ, ᱵᱟᱨ ᱫᱤᱱ, ᱯᱮ ᱫᱤᱱ, ᱯᱩᱱ ᱫᱤᱱ ᱠᱚ ᱥᱟᱯᱳᱨᱴ ᱤᱧᱟ ᱠᱤ ᱦᱟᱸ ᱚᱲᱟᱜ ᱨᱮ ᱢᱮᱱᱟᱭᱟ, ᱡᱟᱦᱟᱸ ᱵᱷᱤᱰᱤᱭᱳ ᱜᱮ ᱧᱮᱞ ᱜᱮᱭᱟ ᱛᱟᱭᱵᱚᱱ᱾ ᱵᱟᱴ ᱢᱤᱫᱴᱟᱝ ᱴᱟᱭᱤᱢ ᱦᱤᱡᱩᱜᱼᱟ, ᱡᱟᱦᱟᱸ ᱠᱷᱟᱹᱛᱤᱨ ᱤᱧ ᱦᱚᱲ ᱠᱚ ᱠᱩᱥᱤᱭᱟᱹᱧ ᱠᱟᱱᱟ, ᱚᱱᱟ ᱡᱤᱱᱤᱥ ᱜᱮ ᱫᱷᱚᱨᱚ ᱤᱧᱟᱹᱜ ᱠᱚᱱᱴᱮᱱᱴ ᱨᱮ ᱵᱟᱭ ᱛᱟᱦᱮᱱᱟ, ᱮᱱᱠᱷᱟᱱ ᱦᱚᱲ ᱚᱴᱳᱢᱮᱴᱤᱠᱟᱞᱤ ᱟᱹᱲᱤᱥ ᱠᱟᱛᱮ ᱠᱚ ᱥᱮᱱᱚᱜᱼᱟ ᱤᱧᱟᱹᱜ ᱪᱮᱱᱮᱞ ᱠᱷᱚᱱ᱾ ᱟᱨ ᱚᱱᱟ ᱫᱩᱞᱟᱹᱲ ᱵᱟᱭ ᱛᱟᱦᱮᱱᱟ ᱠᱤ ᱠᱟᱱᱮᱠᱥᱮᱱ ᱵᱟᱭ ᱛᱟᱦᱮᱱᱟ ᱟᱯᱮ ᱟᱨ ᱤᱧ ᱵᱷᱤᱛᱤᱨ ᱨᱮ᱾ ᱛᱚ ᱚᱱᱟ ᱠᱷᱟᱹᱛᱤᱨ ᱤᱧ ᱛᱟᱞᱟ ᱛᱟᱞᱟᱨᱮ ᱤᱧᱟᱹᱜ ᱡᱟᱦᱟᱸ ᱮᱠᱪᱩᱭᱮᱞᱤ ᱤᱧ ᱡᱟᱦᱟᱸ ᱞᱮᱵᱮᱞ ᱨᱮ ᱠᱚᱱᱴᱮᱱᱴ ᱠᱷᱟᱹᱛᱤᱨ ᱦᱚᱲ ᱠᱚ ᱠᱩᱥᱤᱭᱟᱹᱧᱟ, ᱤᱧ ᱚᱱᱟ ᱡᱤᱱᱤᱥ ᱠᱚᱨᱟᱣ ᱛᱮᱜᱮ ᱯᱟᱲᱟᱣ ᱟᱹᱧᱟ᱾ ᱛᱚ ᱟᱨ ᱵᱟᱝᱠᱷᱟᱱ ᱤᱧ ᱦᱚᱸ ᱯᱟᱨᱥᱚᱱᱟᱞ ᱥᱮᱴᱤᱥᱯᱷᱮᱠᱥᱚᱱ ᱵᱟᱹᱧ ᱵᱩᱡᱷᱟᱹᱣᱟ᱾ ᱤᱧ ᱵᱷᱤᱭᱩ ᱠᱚ ᱦᱤᱡᱩᱜ ᱨᱮᱦᱚᱸ 1 ᱞᱟᱠᱷ 2 ᱞᱟᱠᱷ, ᱤᱱᱰᱤᱭᱟ ᱵᱷᱤᱛᱤᱨ ᱨᱮᱜᱮ ᱜᱤᱫᱽᱨᱟᱹ ᱢᱮᱱᱟᱜ ᱠᱚᱣᱟ ᱛᱟᱦᱮᱸ ᱠᱟᱛᱮ ᱵᱞᱚᱜᱤᱝ ᱠᱟᱛᱮ ᱤᱧ ᱵᱟᱨᱟᱵᱟᱨᱤ 50,000, 60,000, 80,000, 1 ᱞᱟᱠᱷ ᱵᱷᱤᱭᱩ ᱠᱚ ᱟᱹᱜᱩᱭᱮᱫ ᱠᱚᱜᱮᱭᱟ ᱚᱲᱟᱜ ᱨᱮ ᱛᱟᱦᱮᱸ ᱠᱟᱛᱮ ᱰᱮᱞᱤ ᱠᱚᱱᱴᱮᱱᱴ ᱵᱮᱱᱟᱣ ᱠᱟᱛᱮ᱾ ᱵᱟᱴ ᱤᱧᱟᱹᱜ ᱡᱟᱦᱟᱸ ᱠᱚᱱᱴᱮᱱᱴ ᱢᱮᱱᱟᱜᱼᱟ ᱚᱱᱟ ᱨᱮᱭᱟᱜ ᱠᱳᱣᱟᱞᱤᱴᱤ ᱵᱷᱮᱜᱟᱨ ᱜᱮᱭᱟ ᱟᱨ ᱟᱠᱚᱣᱟᱜ ᱵᱷᱮᱜᱟᱨ ᱜᱮᱭᱟ᱾ ᱟᱠᱚ ᱫᱚ ᱱᱚᱰᱮ ᱛᱟᱦᱮᱸ ᱠᱟᱛᱮ ᱦᱚᱸ ᱤᱱᱠᱟᱢ ᱮᱫᱟ ᱠᱚ ᱴᱷᱤᱠ ᱜᱮᱭᱟ, ᱵᱟᱴ ᱤᱧ ᱫᱚ ᱦᱟᱸᱰᱮ ᱛᱟᱦᱮᱸ ᱠᱟᱛᱮ ᱦᱚᱸ ᱮᱴᱞᱤᱥᱴ ᱫᱷᱚᱨᱚ ᱤᱱᱰᱤᱭᱟ ᱵᱟᱦᱟᱨᱮ ᱛᱟᱦᱮᱸ ᱠᱟᱛᱮ ᱵᱮᱥ ᱠᱚᱱᱴᱮᱱᱴ ᱵᱮᱱᱟᱣ ᱠᱟᱛᱮ 50,000 ᱵᱷᱤᱭᱩ ᱠᱚ ᱦᱤᱡᱩᱜ ᱨᱮᱦᱚᱸ ᱤᱧ ᱫᱚ ᱫᱩᱠ ᱵᱟᱹᱧ ᱵᱩᱡᱟ, ᱪᱮᱫᱟᱜ ᱥᱮ ᱠᱚᱱᱴᱮᱱᱴ ᱵᱮᱥ ᱛᱟᱦᱮᱸ ᱠᱚᱜᱼᱟ᱾ ᱦᱤᱡᱩᱜ ᱠᱷᱟᱱ ᱤᱱ ᱯᱷᱤᱭᱩᱪᱟᱨ 10-15 ᱥᱟᱞ ᱯᱚᱨᱮ ᱦᱚᱸ ᱡᱟᱦᱟᱸᱭ ᱜᱤᱫᱽᱨᱟᱹ ᱠᱚ ᱛᱟᱦᱮᱸ ᱠᱚᱜᱼᱟ, ᱧᱮᱞ ᱨᱮᱦᱚᱸ ᱠᱚ, ᱦᱚᱸ ᱱᱚᱣᱟ ᱫᱚ ᱢᱤᱫᱴᱟᱝ ᱩᱱ ᱡᱚᱠᱷᱟ ᱨᱮᱜᱮ ᱢᱤᱫ ᱦᱚᱲ ᱠᱚᱱᱴᱮᱱᱴ ᱮ ᱵᱮᱱᱟᱣ ᱞᱮᱜᱼᱟ, 5 ᱵᱚᱪᱷᱚᱨ ᱯᱚᱨᱮ ᱦᱚᱸ ᱦᱚᱲ ᱞᱮ ᱧᱮᱞ ᱫᱟᱲᱮᱭᱟᱜ ᱠᱟᱱᱟ᱾ ᱚᱱᱠᱟ ᱢᱤᱫᱴᱟᱝ ᱟᱭᱢᱟ ᱰᱷᱮᱨ ᱡᱤᱱᱤᱥ ᱢᱮᱱᱟᱜᱼᱟ᱾ ᱚᱱᱟ ᱠᱷᱟᱹᱛᱤᱨ ᱤᱧ ᱫᱚ ᱤᱧ ᱯᱟᱨᱥᱚᱱᱟᱞ ᱠᱩᱥᱤ ᱵᱟᱠᱷᱨᱟ ᱦᱚᱸ ᱠᱚᱱᱴᱮᱱᱴ ᱤᱧ ᱵᱮᱱᱟᱣᱟ, ᱠᱤ ᱤᱧ ᱧᱮᱞ ᱠᱟᱛᱮ ᱦᱚᱸ ᱠᱩᱥᱤᱧ ᱵᱩᱡᱷᱟᱹᱣᱟ᱾ ᱤᱧᱟᱹᱜ ᱱᱤᱡᱮᱨᱟᱜ ᱵᱞᱚᱜ ᱢᱤᱫ ᱫᱷᱟᱣ ᱢᱤᱫ ᱫᱷᱟᱣ ᱢᱤᱫᱴᱟᱝ ᱠᱚᱱᱴᱮᱱᱴ ᱢᱮᱱᱟᱜᱼᱟ, ᱡᱟᱦᱟᱸ ᱫᱚ ᱤᱧ ᱯᱩᱱ ᱢᱚᱬᱮ ᱫᱷᱟᱣ ᱤᱧ ᱧᱮᱞᱟ, ᱟᱹᱰᱤ ᱜᱚᱲᱟ ᱠᱩᱥᱤᱧ ᱵᱩᱡᱷᱟᱹᱣᱟ᱾ ᱛᱚ ᱚᱱᱟᱜᱮ, ᱪᱮᱫ ᱦᱚᱸ ᱵᱟᱝᱟ, ᱪᱚᱞᱚ ᱵᱟᱭ ᱵᱟᱭ, ᱧᱟᱯᱟᱢ ᱟᱵᱚᱱ ᱟᱹᱰᱤ ᱞᱚᱜᱚᱱ᱾